ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱚᱥᱪᱤᱢ ᱵᱮᱝᱜᱚᱞ ᱯᱚᱱᱚᱛ ᱡᱷᱟᱲᱜᱨᱟᱢ ᱵᱚᱱᱚᱛ ᱵᱤᱱᱚᱯᱩᱨ ᱥᱤᱞᱫᱟ ᱜᱨᱟᱢ ᱯᱚᱧᱪᱟᱭᱮᱛ ᱫᱷᱩᱭᱟ ᱯᱟᱦᱟᱲᱤ ᱟᱹᱛᱩ ᱨᱤᱱᱤᱡ ᱱᱟᱭᱠᱮ ᱢᱟᱹᱱ ᱢᱚᱝᱜᱚᱞ ᱪᱚᱸᱫᱽᱨᱚ ᱥᱚᱨᱮᱱ ᱛᱤᱠᱤᱱᱟᱜ 124 ᱥᱮᱨᱢᱟ ᱯᱩᱨᱟᱹᱣ ᱨᱮ ᱯᱩᱭᱞᱩ ᱛᱮ ᱡᱟᱱᱟᱢ ᱢᱟᱦᱟ ᱠᱚ ᱢᱟᱱᱟᱣ ᱥᱟᱹᱛ ᱠᱮᱜᱼᱟ᱾ ᱱᱚᱣᱟ ᱠᱟᱹᱢᱤ ᱦᱚᱨᱟ ᱫᱚ ᱱᱟᱭᱠᱮ ᱢᱚᱝᱜᱚᱞ ᱪᱚᱸᱫᱽᱨᱚ ᱥᱚᱨᱮᱱ USRIR ᱜᱟᱶᱛᱟ ᱯᱟᱦᱴᱟ ᱠᱷᱚᱱ ᱥᱟᱯᱲᱟᱣ ᱞᱮᱱᱟ᱾ ᱚᱱᱟ ᱴᱷᱟᱶ ᱨᱮ ᱥᱮᱴᱮᱨ ᱠᱚ ᱛᱟᱦᱮᱸ ᱞᱮᱱ ᱢᱟᱹᱱ ᱯᱩᱨᱱᱚ ᱪᱚᱸᱫᱽᱨᱚ ᱥᱚᱨᱮᱱ, ᱚᱱᱚᱞᱤᱭᱟᱹ ᱢᱟᱹᱱ ᱥᱚᱧᱡᱚᱭ ᱦᱟᱸᱥᱫᱟ, ᱥᱟᱫᱷᱩ ᱨᱟᱢ ᱪᱚᱸᱫᱽᱨᱚ ᱢᱩᱨᱢᱩ, USRIR ᱵᱟᱪᱷᱚᱱ ᱠᱚᱢᱤᱴᱤ ᱨᱤᱱᱤᱡ ᱥᱩᱫᱨᱮᱱ ᱢᱟᱹᱱ ᱜᱳᱯᱤᱱᱟᱛᱷ ᱥᱚᱨᱮᱱ, ᱥᱤᱞᱫᱟ ᱠᱚᱞᱮᱡᱽ ᱨᱤᱱᱤᱡ ᱯᱨᱚᱯᱷᱮᱥᱚᱨ ᱢᱟᱹᱱ ᱥᱨᱤᱱᱟᱛᱷ ᱴᱩᱰᱩ, ᱥᱤᱞᱫᱟ ᱢᱩᱬᱩᱛ ᱟᱥᱮᱠᱟ ᱨᱤᱱᱤᱡ ᱢᱟᱪᱮᱛ ᱜᱚᱢᱠᱮ, ᱱᱟᱭᱠᱮ ᱢᱚᱝᱜᱚᱞ ᱪᱚᱸᱫᱽᱨᱚ ᱥᱚᱨᱮᱱ, USRIR ᱜᱟᱶᱛᱟ ᱨᱤᱱᱤᱡ ᱯᱟᱨᱥᱮᱛ ᱢᱟᱹᱱ ᱥᱭᱟᱢᱞᱟᱞ ᱥᱚᱨᱮᱱ ᱥᱟᱶᱛᱮ ᱟᱭᱢᱟ ᱜᱚᱢᱠᱮ ᱠᱚ ᱥᱮᱴᱮᱨ ᱠᱚ ᱛᱟᱦᱮᱸ ᱞᱮᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱹᱞᱤᱧ ᱫᱚ ᱯᱷᱩᱞᱢᱩᱱᱤ ᱥᱚᱨᱮᱱ ᱞᱤᱧ ᱛᱟᱦᱮᱸ ᱠᱟᱱᱟ, ᱱᱤᱛᱚᱜ ᱫᱚ ᱯᱷᱩᱞᱢᱩᱱᱤ ᱵᱟᱥᱠᱮ᱾ ᱤᱧ ᱵᱟᱵᱟ ᱫᱚ ᱢᱚᱝᱜᱚᱞ ᱪᱚᱸᱫᱽᱨᱚ ᱥᱚᱨᱮᱱ, ᱤᱧ ᱟᱭᱳ ᱜᱩᱨᱩᱵᱟᱨᱤ ᱥᱚᱨᱮᱱ, ᱩᱱᱠᱤᱱ ᱫᱚ ᱵᱟᱹᱱᱩᱜ ᱠᱤᱱᱟ᱾ ᱟᱨ ᱤᱧ ᱫᱚᱧ ᱠᱟᱹᱴᱤᱡᱼᱟ, ᱤᱧ ᱫᱟᱹᱭ ᱦᱮᱱᱟᱭᱟ, ᱩᱱᱤ ᱫᱚ ᱦᱩᱭᱩᱜ ᱠᱟᱱᱟ ᱢᱟᱭᱢᱩᱱᱤ ᱢᱩᱨᱢᱩ, ᱥᱚᱨᱮᱱ ᱢᱩᱨᱢᱩ᱾ ᱟᱨ ᱤᱧᱟᱹᱜ ᱫᱚ ᱵᱟᱯᱞᱟ ᱫᱚ ᱵᱟᱸᱠᱩᱲᱟ ᱨᱮᱱᱟᱜ ᱪᱷᱟᱛᱱᱟ ᱛᱷᱟᱱᱟ ᱠᱚᱢᱚᱞᱯᱩᱨ ᱠᱟᱱᱟ᱾ ᱟᱹᱛᱩ ᱧᱩᱛᱩᱢ ᱫᱚ ᱦᱩᱭᱩᱜ ᱠᱟᱱᱟ ᱨᱟᱜᱟᱢᱩᱴᱤᱭᱟᱹ᱾ ᱟᱫᱚ ᱟᱞᱮ ᱫᱚ ᱵᱤᱦᱟᱨ ᱥᱮᱫ ᱨᱮᱞᱮ ᱛᱟᱦᱮᱸ ᱠᱟᱱᱟ᱾ ᱚᱱᱛᱮ ᱠᱷᱚᱱ ᱚᱥᱩᱥᱛᱷᱚ ᱦᱚᱛᱮᱡ ᱛᱮ ᱜᱤᱫᱽᱨᱟᱹ ᱟᱡ ᱵᱟᱵᱟ ᱡᱟᱶᱟᱭ ᱚᱥᱩᱥᱛᱷᱚ ᱦᱚᱛᱮᱡ ᱛᱮ ᱱᱚᱛᱮ ᱞᱮ ᱦᱮᱡ ᱮᱱᱟ, ᱜᱤᱫᱽᱨᱟᱹ ᱯᱟᱲᱦᱟᱣ ᱥᱮᱬᱟ ᱦᱚᱪᱚ ᱞᱟᱹᱜᱤᱫ ᱛᱮ᱾ ᱫᱚᱢᱮ ᱜᱮ ᱚᱥᱩᱥᱛᱷᱚ, ᱟᱨ ᱱᱚᱛᱮ ᱨᱮ ᱯᱟᱲᱦᱟᱣ ᱦᱚᱪᱚ ᱠᱚ, ᱥᱮᱬᱟ ᱦᱚᱪᱚ ᱠᱚᱣᱟᱹᱧ, ᱦᱟᱹᱱᱤ ᱱᱟᱹᱭ ᱴᱷᱮᱱ ᱠᱷᱚᱱ ᱦᱮᱞᱯ, ᱢᱟᱱᱮ, ᱟᱨ ᱡᱚᱛᱚ ᱦᱚᱲ ᱴᱷᱮᱱ ᱠᱷᱚᱱ ᱥᱟᱦᱟᱡᱽᱡᱚᱧ ᱧᱟᱢᱟ, ᱚᱱᱟ ᱛᱮᱜᱮ ᱱᱚᱛᱮ ᱨᱤᱧ ᱟᱹᱜᱩ ᱠᱮᱫ ᱠᱚᱣᱟ ᱟᱨᱤᱧ ᱦᱮᱡ ᱮᱱᱟ᱾ ᱮᱠᱞᱟ ᱫᱚ ᱟᱭᱳ ᱦᱚᱲ ᱫᱚ ᱚᱦᱚᱧ ᱫᱟᱲᱮ ᱠᱮᱭᱟ, ᱱᱚᱰᱮ ᱵᱚᱭᱦᱟ ᱠᱚ ᱚᱱᱠᱟ ᱢᱮᱱᱟᱜ ᱠᱚᱛᱮ, ᱚᱱᱠᱟ ᱛᱮᱜᱮ ᱠᱚᱧ ᱯᱟᱲᱦᱟᱣ ᱥᱮᱬᱟ ᱦᱚᱪᱚ ᱠᱮᱫ ᱠᱚᱣᱟ᱾ ᱟᱨ ᱱᱚᱰᱮ ᱦᱚᱸ ᱛᱟᱦᱮᱸᱭᱮᱱᱟᱹᱧ ᱤᱧ ᱵᱟᱵᱟ ᱛᱟᱠᱚᱣᱟᱜ ᱚᱲᱟᱜ ᱨᱮ᱾ ᱟᱹᱞᱤᱧ ᱫᱚ ᱵᱟᱨᱭᱟ ᱵᱚᱭᱦᱟ ᱠᱩᱲᱤ ᱦᱚᱛᱮᱡ ᱛᱮ, ᱟᱨ ᱩᱱᱠᱩ ᱦᱚᱸ ᱚᱥᱩᱵᱤᱫᱷᱟ ᱜᱮᱭᱟ ᱠᱚ᱾ ᱤᱧ ᱫᱚ ᱠᱟᱹᱴᱤᱡ ᱤᱧ ᱯᱟᱲᱦᱟᱣ ᱠᱟᱱᱟ, ᱢᱟᱫᱽᱫᱷᱚᱢᱤᱠ ᱠᱟᱛᱮ HS, ᱚᱱᱟ ᱫᱚ 78 ᱨᱮᱧ HS ᱫᱚ ᱵᱟᱹᱧ ᱠᱚᱢᱯᱞᱤᱴ ᱠᱟᱫᱟ, ᱤᱱᱠᱚᱢᱯᱞᱤᱴ ᱛᱟᱦᱮᱸᱭᱮᱱ ᱛᱤᱧᱟ᱾ ᱟᱨ ᱚᱝᱜᱚᱱᱣᱟᱲᱤᱧ ᱠᱚᱨᱟᱣᱮᱫ ᱛᱟᱦᱮᱸᱫ᱾ ᱟᱨ ᱤᱧ ᱫᱟᱹᱭ ᱫᱚ 9 ᱦᱟᱹᱨᱤᱡ ᱯᱟᱲᱦᱟᱣ ᱠᱟᱱᱟ, ᱩᱱᱤ ᱫᱚ ᱠᱟᱹᱴᱤᱡ ᱠᱚᱢ ᱥᱤᱠᱠᱷᱤᱛᱚ ᱦᱚᱛᱮᱡ ᱛᱮ, ᱢᱟᱱᱮ, ᱠᱟᱹᱴᱤᱡ ᱛᱷᱚᱲᱟ ᱞᱤᱪᱟᱹᱲ ᱜᱮᱛᱮ, ᱱᱚᱣᱟ ᱨᱮ ᱜᱚᱲᱚ ᱥᱚᱯᱚᱦᱚᱫ ᱮ ᱧᱟᱢᱟ, ᱚᱱᱟᱛᱮ ᱱᱚᱰᱮ ᱛᱟᱦᱮᱸ ᱞᱮᱱᱟ᱾ ᱟᱨ ᱱᱤᱛᱚᱜ ᱫᱚ ᱠᱳᱞᱠᱟᱛᱟ ᱨᱮᱞᱮ ᱛᱟᱦᱮᱱᱟ᱾ ᱡᱟᱱᱟᱢ ᱢᱟᱦᱟ ᱫᱚ ᱱᱮᱥ ᱜᱮᱯᱮ ᱯᱟᱞᱚᱱ ᱮᱫᱟ ᱥᱮ ᱞᱟᱦᱟ ᱛᱮᱦᱚᱸ ᱯᱮ ᱯᱟᱞᱚᱱ ᱮᱫᱟ? ᱫᱚ ᱱᱮᱥ ᱜᱮᱞᱮ ᱯᱟᱞᱚᱱ ᱮᱫᱟ᱾ ᱟᱹᱰᱤ ᱫᱤᱱ ᱠᱷᱚᱱ ᱯᱟᱞᱚᱱ ᱨᱮᱱᱟᱜ ᱠᱟᱛᱷᱟ ᱛᱟᱦᱮᱸ ᱠᱟᱱᱟ, ᱢᱮᱱ ᱵᱟᱲᱟᱭᱮᱫ ᱛᱟᱦᱮᱸᱫ ᱠᱚ᱾ ᱟᱨ ᱤᱧ ᱫᱚ ᱡᱟᱜᱮ ᱵᱟᱯᱞᱟ ᱦᱩᱭ ᱠᱟᱱ ᱛᱤᱧᱟᱹ 81 ᱥᱟᱞ ᱨᱮ, ᱤᱧ ᱫᱚ ᱟᱛᱳ ᱨᱮᱫᱚ 10 ᱫᱤᱱ, 5 ᱫᱤᱱ, 4 ᱫᱤᱱ ᱜᱤᱧ ᱛᱟᱦᱮᱱᱟ, ᱡᱟᱨ ᱡᱚᱱᱱᱚ ᱥᱚᱢᱚᱭ ᱨᱮᱫᱚ ᱵᱟᱹᱧ ᱥᱮᱴᱮᱨ ᱫᱟᱲᱮᱭᱟᱜ ᱛᱮ ᱤᱧ ᱫᱚ ᱵᱟᱹᱧ ᱥᱚᱯᱚᱦᱚᱫ ᱤᱧ ᱠᱚᱭ ᱠᱮᱫᱟ ᱥᱮ ᱵᱟᱝ ᱵᱟᱹᱧ ᱢᱮᱱ ᱫᱟᱲᱮ ᱠᱟᱜ ᱠᱚᱣᱟ᱾ ᱱᱤᱭᱟᱹ ᱥᱚᱵ ᱫᱚ ᱠᱟᱹᱴᱤᱡ ᱚᱲᱟᱜ ᱨᱮ ᱠᱟᱹᱢᱤ ᱛᱟᱦᱮᱸ ᱠᱟᱱᱟ, ᱚᱱᱟᱛᱤᱧ ᱦᱮᱡ ᱪᱟᱵᱟᱜ ᱞᱮᱱ ᱛᱟᱦᱮᱸᱫ, ᱦᱮᱡ ᱞᱮᱱᱟᱞᱮ᱾ ᱚᱱᱟᱛᱮ ᱱᱤᱛᱚᱜ ᱫᱚ ᱛᱮᱦᱮᱧ ᱛᱟᱹᱨᱤᱠᱷ, ᱢᱟᱱᱮ ᱡᱟᱦᱟᱸ 15 ᱛᱮᱦᱮᱧ ᱫᱚ ᱤᱭᱟᱹ ᱠᱟᱱᱟ, ᱡᱟᱦᱟᱸ ᱯᱷᱟᱞᱜᱩᱱ ᱠᱟᱱᱟ, ᱟᱨᱚ ᱢᱚᱝᱜᱚᱞ ᱵᱟᱨ ᱛᱟᱭ ᱡᱚᱱᱢᱚ, ᱠᱤᱱᱛᱩ ᱢᱚᱝᱜᱚᱞ ᱵᱟᱨ ᱫᱚ ᱵᱟᱝ, ᱥᱚᱵ ᱥᱚᱢᱚᱭ ᱫᱚ ᱥᱮᱨᱢᱟ ᱨᱮᱫᱚ ᱵᱟᱝ ᱯᱟᱲᱟᱜ ᱠᱟᱱᱟ, ᱛᱚ ᱛᱟᱹᱨᱤᱠᱷ ᱫᱚ ᱮᱠᱤ ᱛᱟᱦᱮᱱᱟ, ᱠᱤᱱᱛᱩ ᱵᱟᱨ ᱫᱚ ᱵᱟᱝ ᱛᱟᱦᱮᱱ ᱠᱟᱱᱟ᱾ ᱟᱫᱚ ᱚᱱᱟᱛᱮ ᱛᱮᱦᱮᱧ ᱜᱮᱞᱮ ᱢᱟᱱᱟᱣ ᱮᱫᱟ᱾ ᱟᱹᱰᱤ ᱡᱳᱜᱽ ᱫᱚ ᱦᱩᱭ ᱠᱟᱱᱟ, ᱠᱤᱱᱛᱩ ᱵᱟᱝ ᱥᱚᱯᱷᱚᱞ ᱟᱠᱟᱱᱟ, ᱢᱟᱱᱮ ᱵᱟᱞᱮ ᱫᱟᱲᱮ ᱠᱟᱣᱫᱟ᱾ ᱪᱚᱱᱫᱨᱚ ᱥᱚᱨᱮᱱ᱾ ᱩᱯᱨᱩᱢ ᱫᱚ ᱦᱩᱭᱩᱜ ᱠᱟᱱᱟ ᱠᱟᱛᱷᱟ, ᱱᱟᱭᱠᱮ ᱢᱚᱝᱜᱚᱞ ᱪᱚᱱᱫᱨᱚ ᱛᱩᱛᱩᱨᱟᱢ ᱥᱚᱨᱮᱱ ᱫᱚ ᱤᱧ ᱦᱩᱰᱤᱧ ᱵᱟᱵᱟ ᱠᱟᱱᱟᱭ, ᱟᱞᱮ ᱜᱷᱟᱨᱚᱸᱡᱽ ᱨᱮᱱ ᱠᱟᱱᱟᱭ᱾ ᱮᱵᱚᱝ ᱟᱞᱮ ᱫᱚ ᱦᱩᱭᱩᱜ ᱠᱟᱱᱟᱞᱮ ᱟᱹᱫᱤ ᱦᱚᱲ ᱠᱟᱱᱟᱞᱮ, ᱱᱚᱣᱟ ᱢᱩᱞᱩᱠ ᱨᱮᱱ ᱦᱚᱸ᱾ ᱟᱨ ᱢᱩᱞ ᱟᱹᱛᱩ ᱫᱚ ᱦᱩᱭᱩᱜ ᱠᱟᱱ ᱛᱟᱞᱮᱭᱟ ᱠᱟᱢᱟᱨᱵᱟᱸᱫᱤ᱾ ᱟᱨ ᱱᱚᱣᱟ ᱫᱚ ᱩᱱᱤ ᱦᱩᱭᱩᱜ ᱠᱟᱱᱟ ᱵᱷᱟᱫᱚ ᱢᱟᱹᱡᱷᱤ ᱨᱮᱱ ᱯᱮᱭᱟ ᱜᱤᱫᱽᱨᱟᱹ ᱠᱚ ᱛᱟᱦᱮᱸ ᱠᱟᱱ ᱛᱟᱭᱟ᱾ ᱥᱩᱨᱟᱹᱭ, ᱞᱮᱵᱟ, ᱴᱩᱢᱠᱩ᱾ ᱴᱩᱢᱠᱩ ᱦᱟᱲᱟᱢ ᱫᱚ ᱱᱚᱰᱮ ᱦᱮᱡ ᱮᱱᱟᱭ ᱟᱡ ᱜᱤᱫᱽᱨᱟᱹ᱾ ᱟᱨ ᱱᱚᱣᱟ ᱫᱚ ᱟᱞᱮ ᱫᱚ ᱦᱩᱭᱩᱜ ᱠᱟᱱᱟ ᱨᱟᱯᱟᱡᱽ ᱠᱚ ᱥᱟᱝ ᱞᱟᱹᱲᱦᱟᱹᱭ ᱦᱩᱭ ᱞᱮᱱᱟ, ᱦᱩᱭᱩᱜ ᱠᱟᱱᱟ ᱢᱤᱫᱴᱟᱝ ᱢᱟᱨᱟᱝ ᱞᱟᱹᱲᱦᱟᱹᱭ, ᱮᱠᱟᱱ ᱦᱟᱥᱟ ᱤᱫᱤ ᱠᱟᱛᱮᱫ, ᱨᱟᱱᱤ ᱵᱟᱹᱭᱦᱟᱹᱲ ᱠᱚ ᱢᱮᱛᱟᱜᱼᱟ, ᱚᱱᱟ ᱯᱚᱥᱪᱤᱢ ᱥᱮᱫ ᱨᱮ ᱢᱮᱱᱟᱜᱼᱟ᱾ ᱚᱱᱟ ᱥᱟᱶᱛᱮ ᱯᱷᱩᱞ ᱯᱮᱲᱟ ᱠᱟᱛᱮᱫ ᱱᱚᱰᱮ ᱠᱚ ᱮᱢ ᱟᱠᱟᱫ ᱞᱮᱭᱟ᱾ ᱢᱳᱴ ᱢᱟᱹᱡᱷᱤ ᱵᱷᱟᱫᱚᱥ ᱨᱮᱱᱟᱜ ᱦᱟᱥᱟ ᱫᱚ ᱦᱩᱭᱩᱜ ᱠᱟᱱᱟ 472 ᱵᱤᱜᱷᱟᱹ, ᱟᱨ ᱱᱚᱣᱟ ᱫᱚ, ᱱᱚᱣᱟ ᱦᱚᱸ ᱦᱩᱭᱩᱜ ᱠᱟᱱᱟ 200 ᱵᱤᱜᱷᱟᱹ ᱞᱮᱠᱟ ᱢᱮᱱᱟᱜᱼᱟ᱾ ᱟᱨ ᱚᱱᱟᱨᱮ ᱱᱩᱭ ᱫᱚ ᱦᱩᱭᱩᱜ ᱠᱟᱱᱟ ᱱᱚᱰᱮ ᱦᱩᱰᱤᱧ ᱦᱟᱲᱟᱢ ᱫᱚ ᱴᱩᱢᱠᱟᱹ ᱦᱟᱲᱟᱢ ᱱᱚᱰᱮ ᱜᱤᱨᱟᱹᱵᱟᱹᱥᱤᱭᱮᱱᱟᱭ᱾ ᱟᱨ ᱩᱱ ᱠᱷᱚᱱ ᱜᱮ ᱱᱚᱣᱟ ᱟᱛᱳ ᱦᱚᱸ ᱟᱞᱮᱭᱟᱜ ᱠᱟᱱ ᱜᱮᱭᱟ᱾ ᱱᱚᱣᱟ ᱫᱚ ᱰᱤ ᱛᱟᱦᱮᱸ ᱠᱟᱱ ᱛᱟᱞᱮᱭᱟ, ᱱᱤᱛ ᱫᱚ ᱠᱚᱢᱯᱞᱤᱴ ᱟᱛᱳ ᱠᱟᱱᱟ᱾ ᱛᱟᱦᱞᱮ ᱩᱱᱤ ᱦᱩᱰᱤᱧ ᱵᱟᱵᱟ ᱠᱟᱱᱟᱭ᱾ ᱦᱮᱸ, ᱩᱱᱤ ᱫᱚ ᱠᱟᱱᱟᱭ᱾ ᱟᱨ ᱩᱱᱤᱭᱟᱜ ᱡᱤᱵᱚᱱ ᱫᱚ ᱟᱹᱰᱤ ᱡᱮᱞᱮᱧᱟ᱾ ᱩᱱᱤ ᱫᱚ ᱢᱤᱫᱴᱟᱝ ᱵᱷᱟᱜᱮ ᱟᱫᱚᱨᱥᱚ ᱥᱤᱠᱠᱷᱚᱠ ᱠᱟᱱᱟᱭ, ᱮᱭ ᱠᱟᱱᱟ᱾ ᱮᱵᱚᱝ ᱟᱫᱚᱨᱥᱚ ᱥᱤᱠᱠᱷᱚᱠ ᱠᱟᱱᱟᱭ, ᱱᱩᱭᱟᱜ ᱦᱩᱭᱩᱜ ᱠᱟᱱᱟ ᱠᱟᱛᱷᱟ, ᱥᱤᱠᱠᱷᱚᱠ ᱠᱟᱱᱟᱭ, ᱛᱟᱨᱯᱚᱨᱮ ᱫᱷᱚᱨᱢᱚ ᱥᱚᱝᱥᱠᱨᱤᱛᱤ ᱨᱮ ᱢᱤᱫᱴᱟᱝ ᱵᱤᱥᱟᱨᱚᱫ ᱠᱟᱱᱟᱭ, ᱮᱵᱚᱝ ᱱᱚᱣᱟ ᱨᱟᱡᱽᱱᱤᱛᱤ ᱛᱮᱦᱚᱸ ᱢᱤᱫᱴᱟᱝ ᱦᱩᱭᱩᱜ ᱠᱟᱱᱟ ᱵᱤᱥᱟᱞ ᱦᱚᱲ ᱠᱟᱱ ᱛᱟᱵᱚᱱᱟᱭ᱾ ᱟᱨ 1930 ᱫᱚᱥᱚᱠ ᱨᱮᱱᱟᱜ ᱡᱟᱦᱟᱸ ᱦᱩᱭᱩᱜ ᱠᱟᱱᱟ ᱱᱚᱰᱮ ᱟᱱᱫᱳᱞᱚᱱ ᱦᱩᱭ ᱞᱮᱱ ᱛᱟᱵᱚᱱᱟ, ᱱᱤᱛᱚᱜ ᱟᱹᱰᱤ ᱦᱚᱲ ᱠᱚ ᱩᱭᱦᱟᱹᱨ ᱟᱠᱟᱫᱟ, ᱚᱱᱟ ᱫᱚ ᱦᱩᱭᱩᱜ ᱠᱟᱱᱟ ᱟᱹᱫᱤᱵᱟᱹᱥᱤ ᱢᱚᱦᱟᱥᱚᱵᱷᱟ᱾ ᱡᱟᱦᱟᱸ ᱟᱱᱫᱳᱞᱚᱱ ᱠᱷᱟᱹᱛᱤᱨ ᱛᱮ ᱦᱩᱭᱩᱜ ᱠᱟᱱᱟ 1942 ᱨᱮ ᱵᱟᱨᱥᱤᱧ ᱦᱩᱭ ᱞᱮᱱᱟ ᱥᱟᱦᱲᱤ ᱢᱚᱭᱫᱟᱱ ᱨᱮ᱾ ᱤᱧ ᱦᱩᱰᱤᱧ ᱵᱟᱵᱟ ᱫᱚᱭ ᱛᱟᱦᱮᱸ ᱠᱟᱱᱟ ᱥᱚᱦᱚᱠᱟᱨᱤ ᱥᱚᱢᱯᱟᱫᱚᱠ᱾ ᱤᱧ ᱵᱟᱵᱟ ᱛᱟᱠᱚ ᱫᱚᱠᱚ ᱛᱟᱦᱮᱸ ᱠᱟᱱᱟ ᱚᱱᱟ ᱨᱮᱱ ᱵᱤᱥᱤᱥᱴᱚ ᱱᱮᱛᱨᱤᱛᱛᱚ, ᱚᱱᱟ ᱛᱟᱦᱮᱸ ᱠᱟᱱᱟ ᱢᱚᱱᱥᱟᱨᱟᱢ ᱢᱟᱱᱰᱤ, ᱟᱨᱚ ᱱᱚᱝᱠᱟᱱ ᱥᱤᱞᱫᱟᱹ ᱢᱩᱞᱩᱠ ᱠᱚᱨᱮᱱ ᱠᱚ ᱛᱟᱦᱮᱸ ᱠᱟᱱ ᱛᱟᱵᱚᱱᱟ᱾ ᱱᱚᱣᱟ ᱫᱚ ᱟᱹᱰᱤ ᱢᱟᱨᱟᱝ ᱜᱟᱶᱛᱟ ᱨᱮᱱ ᱱᱩᱭ ᱫᱚ ᱢᱤᱫᱴᱟᱝ ᱢᱩᱠᱷᱤᱭᱟᱹ ᱠᱟᱱ ᱜᱮᱭᱟᱭ ᱱᱟᱭᱠᱮ ᱢᱚᱝᱜᱚᱞ ᱪᱚᱸᱫᱽᱨᱚ ᱥᱚᱨᱮᱱ ᱫᱚ᱾ ᱱᱩᱭ ᱫᱚ ᱠᱷᱟᱹᱞᱤ ᱥᱤᱠᱠᱷᱚᱠ ᱫᱚ ᱵᱟᱝ ᱠᱟᱱᱟᱭ, ᱟᱨ ᱥᱤᱠᱠᱷᱚᱠ ᱞᱮᱠᱟ ᱛᱮᱦᱚᱸ ᱱᱩᱭ ᱫᱚ ᱟᱹᱰᱤ ᱢᱟᱨᱟᱝ ᱟᱸᱜᱤᱵᱷᱟᱨ ᱮ ᱜᱚᱜ ᱞᱮᱫᱟ᱾ ᱟᱨ ᱱᱚᱣᱟ ᱥᱚᱵᱷᱟ ᱫᱚ ᱦᱩᱭ ᱞᱮᱱᱟ, ᱦᱩᱭ ᱠᱟᱱᱟ, ᱟᱹᱰᱤ ᱟᱸᱡᱚᱢ ᱟᱠᱟᱫ ᱜᱮᱭᱟ ᱯᱮ ᱡᱮ ᱵᱷᱤᱢᱯᱩᱨ ᱢᱤᱥᱚᱱ ᱡᱚᱠᱷᱚᱱ ᱛᱤᱸᱜᱩᱭᱮᱱᱟ ᱠᱟᱱᱟ 1870 ᱥᱟᱞ ᱨᱮ, ᱵᱮᱯᱴᱤᱥᱴ ᱢᱤᱥᱚᱱ ᱦᱩᱭᱱᱟ, ᱦᱚᱲ ᱠᱚ ᱠᱷᱨᱤᱥᱴᱟᱱᱮᱫ ᱠᱚᱣᱟ, ᱩᱱ ᱥᱤᱠᱠᱷᱚᱠ ᱥᱚᱵᱷᱟ ᱛᱟᱦᱮᱸ ᱠᱟᱱᱟ, ᱱᱩᱠᱩ ᱜᱮ ᱦᱩᱭ ᱠᱟᱱᱟ ᱱᱟᱭᱠᱮ, ᱩᱱ ᱫᱚ ᱱᱟᱭᱠᱮ ᱫᱚ ᱵᱟᱝ ᱦᱩᱭ ᱠᱟᱱᱟ, ᱛᱚᱵᱮ ᱟᱞᱮ ᱱᱟᱭᱠᱮ ᱜᱩᱥᱴᱤ ᱠᱟᱱᱟᱞᱮ, ᱢᱟᱹᱡᱷᱤ ᱜᱩᱥᱴᱤ ᱠᱟᱱ ᱜᱮᱭᱟᱞᱮ᱾ ᱱᱟᱭᱠᱮ ᱨᱮᱱᱟᱜ ᱠᱟᱛᱷᱟᱧ ᱞᱟᱹᱭᱫᱟ ᱛᱟᱭᱚᱢ ᱛᱮ, ᱚᱠᱟ ᱠᱷᱚᱱ ᱱᱟᱭᱠᱮᱭᱮᱱ ᱛᱟᱵᱚᱱᱟ᱾ ᱱᱟᱭᱠᱮ ᱫᱚ ᱟᱞᱮ ᱫᱚ, ᱟᱞᱮᱭᱟᱜ ᱫᱚ ᱡᱚᱱᱢᱚᱜᱚᱛᱚ ᱚᱫᱷᱤᱠᱟᱨ ᱠᱟᱱ ᱛᱟᱞᱮᱭᱟ᱾ ᱛᱚᱵᱮ ᱱᱚᱣᱟ ᱫᱚ ᱩᱱᱤ ᱫᱚ ᱫᱤᱥᱚᱢ ᱱᱟᱭᱠᱮ ᱛᱟᱦᱮᱸ ᱠᱟᱱᱟᱭ᱾ ᱡᱚᱠᱷᱚᱱ ᱦᱩᱭᱩᱜ ᱠᱟᱱᱟ ᱠᱟᱛᱷᱟ, ᱠᱳᱞᱠᱟᱛᱟ ᱢᱟᱜ ᱢᱚᱬᱮ ᱦᱩᱭ ᱠᱟᱱᱟ ᱠᱟᱛᱷᱟ, ᱠᱳᱞᱠᱟᱛᱟ 1957 ᱥᱟᱞ ᱨᱮ ᱠᱳᱞᱠᱟᱛᱟ ᱢᱟᱜ ᱢᱚᱬᱮ ᱮᱛᱚᱦᱚᱵ ᱟᱠᱟᱱ ᱛᱟᱵᱚᱱᱟ᱾ ᱟᱨ ᱱᱩᱭ 52 ᱨᱮ ᱦᱩᱭᱩᱜ ᱠᱟᱱᱟ ᱯᱨᱚᱛᱷᱚᱢ ᱯᱨᱚᱛᱤᱱᱤᱫᱷᱤ ᱛᱟᱦᱮᱸ ᱠᱟᱱ ᱛᱟᱵᱚᱱᱟᱭ, ᱱᱩᱭ ᱜᱮ ᱯᱨᱚᱛᱷᱚᱢ ᱯᱨᱚᱛᱤᱱᱤᱫᱷᱤ ᱮᱵᱚᱝ ᱯᱚᱨ ᱯᱚᱨ ᱜᱮ ᱯᱨᱚᱛᱤᱱᱤᱫᱷᱤ ᱠᱟᱱᱟ᱾ ᱱᱚᱣᱟ ᱫᱚ ᱤᱛᱤᱦᱟᱥ ᱨᱮᱱᱟᱜ ᱥᱟᱫᱷᱤᱱᱚᱛᱟ ᱯᱚᱨ ᱨᱮᱱᱟᱜ ᱯᱨᱚᱛᱷᱚᱢ ᱯᱨᱚᱛᱤᱱᱤᱫᱷᱤ ᱛᱟᱦᱮᱸ ᱠᱟᱱᱟᱭ ᱵᱤᱱᱯᱩᱨ ᱨᱤᱡᱟᱨᱵᱷ ᱠᱷᱚᱱᱟᱜ ᱫᱚ ᱱᱟᱭᱠᱮ ᱢᱚᱝᱜᱚᱞ ᱪᱚᱸᱫᱽᱨᱚ ᱥᱚᱨᱮᱱ᱾ ᱛᱚ ᱱᱟᱭᱠᱮ ᱫᱚ ᱦᱩᱭᱩᱜ ᱠᱟᱱᱟ 57 ᱥᱟᱞ ᱠᱷᱚᱱᱟᱜ ᱡᱚᱠᱷᱚᱱ ᱠᱳᱞᱠᱟᱛᱟ ᱨᱮ ᱢᱟᱜ ᱢᱚᱬᱮ ᱦᱩᱭᱱᱟ, ᱮᱵᱚᱝ ᱠᱳᱞᱠᱟᱛᱟ ᱢᱟᱜ ᱢᱚᱬᱮ ᱫᱚ ᱪᱤᱠᱟᱹᱛᱮ ᱦᱩᱭᱮᱱ ᱛᱟᱵᱚᱱᱟ? ᱚᱱᱟ ᱫᱚ ᱦᱩᱭᱩᱜ ᱠᱟᱱᱟ 1942 ᱨᱮ ᱡᱚᱠᱷᱚᱱ ᱧᱩᱛᱩᱢ ᱫᱚ ᱜᱳᱯᱤᱱᱟᱛᱷ ᱴᱩᱰᱩ᱾ ᱩᱯᱨᱩᱢ? ᱩᱯᱨᱩᱢ ᱫᱚ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮᱱ ᱥᱟᱱᱛᱟᱲᱤ ᱵᱤᱵᱷᱟᱜᱽ ᱨᱮᱱ ᱟᱹᱞᱤᱧ ᱢᱟᱪᱮᱫ ᱠᱟᱱᱟᱞᱤᱧ᱾ ᱟᱪᱪᱷᱟ, ᱛᱮᱦᱮᱧ 124 ᱵᱚᱪᱷᱚᱨ ᱛᱩᱨᱠᱩᱞ ᱞᱩᱢᱟᱹᱝᱟᱜ ᱡᱟᱱᱟᱢ ᱢᱟᱦᱟ ᱫᱷᱩᱣᱟᱹ ᱯᱟᱦᱟᱲᱤ ᱟᱛᱳ ᱨᱮ ᱢᱟᱱᱟᱣ ᱵᱟᱛᱟᱣ ᱦᱩᱭᱩᱜᱼᱟ᱾ ᱦᱮᱸ᱾ ᱱᱚᱣᱟ ᱵᱟᱨᱮᱛᱮ ᱟᱹᱵᱤᱱᱟᱜ ᱪᱮᱫ ᱦᱩᱫᱤᱥ? ᱦᱩᱫᱤᱥ ᱫᱚ ᱟᱹᱰᱤ ᱱᱟᱯᱟᱭ, ᱱᱚᱰᱮᱱ ᱠᱚᱣᱟᱜ ᱡᱟᱦᱟᱸᱭ ᱟᱛᱳ ᱦᱚᱲᱟᱜ, ᱟᱛᱳ ᱦᱚᱲ ᱦᱚᱛᱮᱛᱮ ᱥᱮ ᱱᱩᱭ ᱢᱚᱝᱜᱚᱞ ᱪᱚᱸᱫᱽᱨᱚ ᱥᱚᱨᱮᱱᱟᱜ ᱩᱭᱦᱟᱹᱨ ᱜᱟᱶᱛᱟ, ᱢᱚᱝᱜᱚᱞ ᱪᱚᱸᱫᱽᱨᱚ ᱥᱚᱨᱮᱱ ᱩᱭᱦᱟᱹᱨ ᱜᱟᱶᱛᱟ ᱡᱟᱦᱟᱸ ᱥᱟᱯᱲᱟᱣ ᱛᱮ ᱛᱮᱦᱮᱧ ᱡᱟᱱᱟᱢ ᱢᱟᱦᱟ ᱢᱟᱱᱟᱣᱚᱜ ᱠᱟᱱᱟ, ᱱᱚᱣᱟ ᱡᱟᱦᱟᱸ ᱱᱩᱠᱩᱣᱟᱜ ᱩᱭᱦᱟᱹᱨ ᱡᱮ ᱱᱩᱭ ᱟᱵᱚᱱᱤᱡ ᱱᱩᱱ ᱢᱟᱨᱟᱝ ᱢᱤᱫᱴᱟᱝ ᱚᱱᱚᱞᱤᱭᱟᱹ ᱥᱟᱱᱛᱟᱲᱤ ᱥᱟᱶᱦᱮᱫ ᱨᱤᱱᱤᱡ, ᱢᱮᱱᱠᱷᱟᱱ ᱩᱱ ᱫᱤᱱ ᱯᱟᱨᱚᱢᱮᱱ ᱨᱮᱦᱚᱸ ᱱᱩᱭᱟᱜ ᱤᱫᱤ ᱠᱟᱛᱮ ᱱᱚᱝᱠᱟᱱ ᱢᱟᱱᱟᱣ ᱢᱟᱯᱱᱟᱣ ᱱᱚᱝᱠᱟᱱ ᱟᱠᱷᱲᱟ ᱠᱚ ᱥᱮ ᱱᱩᱭᱟᱜ ᱥᱟᱶᱦᱮᱫ ᱪᱚᱨᱪᱟ ᱞᱮᱠᱟᱱ ᱟᱠᱷᱲᱟ ᱠᱚ ᱵᱟᱝ ᱥᱟᱯᱲᱟᱣ ᱟᱠᱟᱱᱟ᱾ ᱦᱮᱸ, ᱱᱚᱣᱟ ᱟᱠᱷᱲᱟ ᱛᱟᱞᱟᱛᱮ, ᱱᱚᱣᱟ ᱜᱟᱶᱛᱟ ᱛᱟᱞᱟᱛᱮ ᱥᱮ ᱱᱚᱣᱟ ᱩᱭᱦᱟᱹᱨ ᱜᱟᱶᱛᱟ ᱛᱟᱞᱟᱛᱮ ᱱᱚᱣᱟ ᱠᱚ ᱟᱨᱦᱚᱸ ᱡᱟᱛᱮ ᱞᱟᱦᱟ ᱥᱮᱫ ᱟᱨᱦᱚᱸ ᱱᱩᱭᱟᱜ ᱩᱭᱦᱟᱹᱨ, ᱟᱭᱟᱜ ᱥᱟᱶᱦᱮᱫ ᱪᱮᱫ ᱠᱚᱭ ᱚᱞ ᱠᱟᱜᱼᱟᱭ, ᱩᱱᱤ ᱪᱮᱛᱟᱱ ᱪᱮᱫ ᱠᱚᱭ ᱠᱟᱹᱢᱤ ᱠᱟᱜᱼᱟᱭ, ᱟᱵᱚᱣᱟᱜ ᱥᱟᱶᱛᱟ ᱪᱮᱛᱟᱱ ᱪᱮᱫ ᱠᱚᱭ ᱠᱟᱹᱢᱤ ᱦᱚᱴᱚ ᱟᱠᱟᱫ ᱵᱚᱱᱟᱭ ᱥᱟᱶᱛᱟ ᱞᱟᱹᱜᱤᱫ ᱟᱨ ᱵᱟᱝ ᱱᱚᱣᱟ ᱥᱟᱶᱦᱮᱫ ᱞᱟᱹᱜᱤᱫ, ᱦᱮᱸ, ᱱᱚᱣᱟ ᱠᱚ ᱟᱵᱚ ᱵᱚᱱ ᱵᱟᱲᱟᱭ ᱧᱟᱢ ᱫᱟᱲᱮᱭᱟᱜᱼᱟ ᱥᱮᱵᱚᱱ ᱱᱚᱣᱟ ᱠᱚᱵᱚᱱ ᱪᱚᱨᱪᱟ ᱞᱮᱠᱷᱟᱱ᱾ ᱟᱨ ᱱᱚᱣᱟ ᱠᱚᱜᱮ ᱟᱭᱢᱟ ᱠᱚᱞᱮᱡᱽ ᱨᱮᱱ ᱥᱴᱩᱰᱮᱱᱴ ᱠᱚᱦᱚᱸ ᱥᱮ ᱢᱟᱪᱮᱫ ᱠᱚᱦᱚᱸ ᱱᱚᱣᱟ ᱠᱚᱠᱚ ᱪᱚᱨᱪᱟ ᱨᱮ ᱠᱚ ᱜᱚᱲᱚ ᱠᱚ ᱧᱟᱢ ᱫᱟᱲᱮᱭᱟᱜᱼᱟ᱾ ᱱᱚᱣᱟ ᱠᱚᱨᱮ ᱠᱷᱚᱱ ᱩᱱᱤᱭᱟᱜ ᱡᱤᱵᱚᱱᱤ ᱤᱫᱤ ᱠᱟᱛᱮ ᱦᱚᱸ ᱵᱟᱲᱟᱭ ᱫᱟᱲᱮᱭᱟᱜᱼᱟ ᱵᱚᱱ, ᱥᱮ ᱟᱭᱟᱜ ᱥᱟᱶᱦᱮᱫ ᱨᱮᱱᱟᱜ ᱠᱟᱹᱨᱤᱫᱷᱟᱹᱱᱤ ᱠᱚᱵᱚᱱ ᱵᱟᱲᱟᱭ ᱫᱟᱲᱮᱭᱟᱜᱼᱟ ᱱᱚᱣᱟ ᱪᱚᱨᱪᱟ ᱛᱟᱞᱟᱛᱮ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾